ᱜᱟᱛᱮ ᱠᱚ, ᱱᱚᱜᱼᱚᱭ ᱯᱮ ᱧᱮᱞᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ ᱢᱟᱛᱨᱚ 997 ᱴᱤ ᱥᱟᱵᱥᱠᱨᱟᱭᱵᱟᱨ ᱢᱮᱱᱟᱜ ᱠᱚᱣᱟ ᱟᱨ ᱯᱮᱭᱟ ᱜᱮ ᱠᱚᱢ ᱠᱚ ᱛᱟᱦᱮᱸ ᱞᱮᱱᱟ᱾ ᱟᱨ ᱤᱭᱩᱴᱩᱵᱽ ᱨᱮ ᱤᱧᱤᱧ ᱢᱮᱱ ᱞᱮᱫᱟ ᱡᱮ ᱢᱮᱱᱛᱮ ᱯᱮᱭᱟ ᱥᱟᱵᱥᱠᱨᱟᱭᱵᱟᱨ ᱠᱚ ᱠᱚᱢ ᱜᱮᱭᱟ, ᱡᱟᱦᱟᱸ ᱞᱮᱠᱟ ᱠᱟᱛᱮ ᱯᱮᱭᱟ ᱦᱩᱭ ᱦᱚᱪᱚ ᱠᱚᱯᱮ, ᱟᱞᱮ ᱵᱷᱤᱰᱤᱭᱳ ᱞᱮ ᱵᱮᱱᱟᱣ ᱞᱮᱫ ᱜᱮᱭᱟ᱾ ᱛᱚ ᱱᱚᱜᱼᱚᱭ 997 ᱴᱤ ᱢᱮᱱᱟᱜ ᱠᱚᱣᱟ ᱟᱨ ᱯᱮᱭᱟ ᱪᱮᱫ ᱞᱮᱠᱟᱛᱮ ᱠᱚ ᱯᱩᱨᱟᱹᱜ ᱠᱟᱱᱟ, ᱪᱮᱫ ᱞᱮᱠᱟᱛᱮ ᱵᱟᱝ, ᱚᱱᱟ ᱵᱚᱱ ᱧᱮᱞᱟ᱾ ᱛᱟᱺᱜᱤ ᱨᱮ ᱢᱤᱱᱟᱹᱧᱟ ᱤᱧ ᱦᱚᱸ, ᱟᱨ ᱟᱯᱮ ᱦᱚᱸ ᱛᱟᱺᱜᱤ ᱨᱮ ᱛᱟᱦᱮᱱ ᱛᱟᱵᱚᱱ ᱯᱮ᱾ ᱱᱚᱣᱟ ᱞᱟᱭᱤᱵᱷ ᱡᱟᱦᱟᱸ ᱥᱟᱵᱥᱠᱨᱟᱭᱵᱟᱨ ᱠᱚ ᱵᱟᱲᱦᱟᱜ ᱠᱟᱱᱟ, ᱱᱚᱣᱟ ᱵᱚᱱ ᱧᱮᱞ ᱮᱫᱟ᱾ ᱟᱨ ᱪᱮᱫ ᱞᱮᱠᱟ ᱠᱚ ᱵᱚᱱ ᱵᱟᱲᱦᱟᱜ ᱠᱟᱱᱟ, ᱚᱱᱟ ᱵᱚᱱ ᱧᱮᱞ ᱞᱟᱹᱜᱤᱫ᱾ ᱟᱨ ᱱᱚᱜᱼᱚᱭ ᱵᱚᱱ ᱧᱮᱞᱟ 98 ᱦᱩᱭᱱᱟ᱾ ᱟᱨ ᱛᱟᱺᱜᱤ ᱨᱮ ᱛᱟᱦᱮᱱ ᱛᱟᱵᱚᱱ ᱯᱮ᱾ ᱱᱚᱜᱼᱚᱭ ᱵᱚᱱ ᱧᱮᱞᱮᱫ ᱠᱟᱱ ᱜᱮᱭᱟ, ᱤᱧ ᱦᱚᱸ ᱟᱹᱰᱤ ᱨᱟᱹᱥᱠᱟᱹ, ᱟᱹᱰᱤ ᱱᱟᱯᱟᱭᱤᱧ ᱵᱩᱡᱷᱟᱹᱣᱮᱫ ᱠᱟᱱᱟ᱾ 998 ᱴᱤ ᱠᱚ ᱦᱩᱭ ᱠᱟᱱᱟ᱾ ᱟᱨ ᱵᱟᱨᱭᱟ ᱠᱷᱟᱱ ᱜᱮ 1000, ᱟᱨ 1000 ᱦᱩᱭ ᱞᱮᱱ ᱠᱷᱟᱡ ᱟᱹᱰᱤ ᱨᱟᱹᱥᱠᱟᱹ ᱟᱹᱭᱠᱟᱹᱜᱼᱟ, ᱟᱹᱰᱤ ᱢᱟᱡᱟ ᱟᱹᱭᱠᱟᱹᱜᱼᱟ᱾ ᱟᱨ ᱤᱱᱟᱹᱜ ᱢᱟᱡᱟ ᱟᱹᱭᱠᱟᱹᱜᱼᱟ ᱟᱨ ᱢᱮᱢᱮᱱ ᱵᱟᱝ ᱦᱩᱭᱩᱜᱼᱟ᱾ ᱛᱚ ᱟᱵᱚ ᱵᱚᱱ ᱵᱟᱲᱟᱭ ᱜᱮᱭᱟ᱾ ᱟᱨ ᱪᱮᱫ ᱤᱧ ᱢᱮᱱᱟ, ᱱᱚᱜᱼᱚᱭ ᱟᱹᱰᱤ ᱛᱟᱜᱽᱲᱟ, ᱟᱹᱰᱤ ᱵᱮᱥᱴ, ᱟᱹᱰᱤ ᱱᱟᱯᱟᱭ ᱵᱩᱡᱷᱟᱹᱜ ᱠᱟᱱᱟ᱾ ᱱᱚᱜᱼᱚᱭ 999 ᱴᱤ ᱠᱚ ᱦᱩᱭᱱᱟ, ᱟᱨ ᱮᱠ ᱠᱷᱟᱱ ᱜᱮ 1000 ᱴᱤ ᱠᱚ ᱦᱩᱭᱩᱜᱼᱟ, ᱟᱨ ᱮᱠ ᱠᱷᱟᱱ ᱜᱮ 1000᱾ ᱱᱚᱣᱟ ᱪᱮᱫ ᱠᱚᱪᱚ ᱱᱳᱴᱤᱯᱷᱤᱠᱮᱥᱚᱱ ᱠᱚ ᱦᱤᱡᱩᱜ ᱠᱟᱱᱟ, ᱚᱱᱟᱧ ᱚᱪᱚᱜᱮᱫ ᱠᱟᱱᱟ, ᱦᱟᱯᱮᱧ ᱚᱪᱚᱜ ᱠᱮᱫᱟ᱾ ᱦᱮᱸ, ᱚᱪᱚᱜ ᱠᱤᱫᱟᱹᱧ᱾ ᱟᱨ ᱱᱤᱛᱚᱜ ᱯᱮ ᱧᱮᱞᱟ 999 ᱴᱤ ᱠᱚ ᱦᱩᱭ ᱠᱟᱱᱟ᱾ ᱟᱨ ᱛᱟᱺᱜᱤ ᱨᱮ ᱢᱤᱱᱟᱹᱧᱟ ᱟᱨ ᱢᱤᱫᱴᱮᱡ ᱥᱟᱵᱥᱠᱨᱟᱭᱵᱟᱨ ᱞᱟᱹᱜᱤᱫ, ᱡᱟᱦᱟᱸ ᱛᱮᱫᱚ ᱡᱚᱛᱚ ᱦᱚᱲ ᱟᱹᱰᱤ ᱱᱟᱯᱟᱭ, ᱟᱹᱰᱤ ᱵᱮᱥᱴ ᱵᱚᱱ ᱵᱩᱡᱷᱟᱹᱣᱟ᱾ ᱤᱧ ᱦᱚᱸ ᱱᱟᱯᱟᱭᱤᱧ ᱵᱩᱡᱷᱟᱹᱣᱟ, ᱟᱯᱮ ᱦᱚᱸ ᱱᱟᱯᱟᱭ ᱯᱮ ᱵᱩᱡᱷᱟᱹᱣᱟ᱾ ᱢᱟ ᱧᱮᱞ ᱛᱟᱵᱚᱱ ᱯᱮ, ᱱᱟᱥᱮ ᱠᱟᱹᱴᱤᱡ ᱞᱟᱹᱜᱤᱫ, ᱱᱟᱥᱮ ᱠᱟᱹᱴᱤᱡ ᱞᱟᱹᱜᱤᱫ ᱢᱟ ᱧᱮᱞ ᱛᱟᱵᱚᱱ ᱯᱮ, ᱛᱤᱱ ᱟᱱᱮ ᱦᱤᱡᱩᱜ ᱠᱟᱱᱟ᱾ ᱦᱟᱭ ᱨᱮ, ᱦᱟᱭ ᱨᱮ, ᱦᱟᱭ ᱨᱮ, ᱛᱤᱨᱮ ᱦᱤᱡᱩᱜᱼᱟ? ᱞᱚᱜᱚᱱ ᱢᱟᱪᱷᱟ, ᱞᱚᱜᱚᱱ ᱢᱟᱪᱷᱟ, ᱮᱠ ᱞᱟᱹᱜᱤᱫ, ᱢᱤᱫ ᱞᱟᱹᱜᱤᱫ, ᱢᱤᱫ ᱞᱟᱹᱜᱤᱫ, ᱣᱟᱱ ᱞᱟᱹᱜᱤᱫ, ᱣᱟᱱ ᱞᱟᱹᱜᱤᱫ᱾ ᱛᱤᱨᱮ ᱦᱤᱡᱩᱜᱼᱟ? ᱦᱮᱡ ᱱᱟ, ᱦᱮᱡ ᱱᱟ, ᱦᱮᱡ ᱱᱟ, ᱦᱮᱡ ᱱᱟ, 1000 ᱥᱟᱵᱥᱠᱨᱟᱭᱵᱟᱨ ᱠᱚ ᱯᱩᱨᱟᱹᱣ ᱮᱱᱟ᱾ ᱟᱹᱰᱤ ᱨᱟᱹᱥᱠᱟᱹ, ᱟᱹᱰᱤ ᱱᱟᱯᱟᱭ ᱵᱩᱡᱷᱟᱹᱜ ᱠᱟᱱᱟ᱾ ᱧᱮᱞ ᱠᱮᱜᱼᱟ, 1000 ᱥᱟᱵᱥᱠᱨᱟᱭᱵᱟᱨ ᱤᱧᱟᱹᱜ ᱠᱚ ᱠᱚᱢᱯᱞᱤᱴ ᱱᱟ ᱠᱚ᱾ ᱡᱟᱦᱟᱸ ᱵᱟᱝ ᱡᱟᱦᱟᱸ ᱞᱮᱠᱟ ᱠᱟᱛᱮ ᱟᱹᱰᱤ ᱫᱤᱱ ᱠᱷᱚᱱᱟᱜ ᱟᱥ ᱛᱟᱦᱮᱸ ᱞᱮᱱᱟ ᱡᱮ ᱢᱮᱱᱛᱮ ᱛᱤᱥ ᱠᱚ ᱠᱚᱢᱯᱞᱤᱴᱟ, ᱛᱤᱥ ᱠᱚ ᱠᱚᱢᱯᱞᱤᱴᱟ, ᱢᱮᱱᱠᱷᱟᱱ ᱠᱚ ᱚᱞᱨᱮᱰᱤ ᱱᱤᱛᱚᱜ ᱫᱚᱠᱚ ᱠᱚᱢᱯᱞᱤᱴ ᱪᱩᱠᱟᱹᱣ ᱠᱟᱱᱟ᱾ ᱛᱚ ᱱᱩᱭ ᱯᱮ ᱧᱮᱞᱮᱭᱟ, ᱱᱩᱭ ᱥᱟᱶ ᱨᱮᱜᱮ ᱛᱟᱦᱮᱸ ᱞᱮᱱᱟ, ᱤᱧᱟᱹᱜ ᱥᱟᱵᱥᱠᱨᱟᱭᱵᱟᱨ ᱮ ᱧᱮᱞᱮᱫ ᱠᱚ ᱛᱤᱧ ᱛᱟᱦᱮᱱᱟ ᱡᱮ ᱪᱮᱫ ᱞᱮᱠᱟ ᱠᱚ ᱯᱩᱨᱟᱹᱜ ᱠᱟᱱᱟ, ᱪᱮᱫ ᱞᱮᱠᱟ ᱫᱚ ᱵᱟᱝ᱾ ᱛᱚ ᱱᱩᱭᱤᱧ ᱠᱩᱞᱤ ᱞᱮᱜᱟᱭᱮᱭᱟ᱾ ᱤᱧ ᱢᱟᱛᱚ ᱟᱹᱰᱤ ᱱᱟᱯᱟᱭ, ᱟᱹᱰᱤ ᱵᱮᱥᱴ ᱤᱧ ᱵᱩᱡᱷᱟᱹᱣᱮᱫ ᱠᱟᱱᱟ 1000 ᱯᱩᱨᱟᱹᱣ ᱠᱟᱛᱮ᱾ ᱮᱵᱟᱨᱮ ᱱᱩᱭ ᱪᱮᱫ ᱞᱮᱠᱟᱢ ᱟᱹᱭᱠᱟᱹᱣᱮᱫ ᱛᱟᱞᱟᱝᱟ ᱟᱢ? ᱢᱤᱫ ᱵᱟᱨ ᱠᱟᱛᱷᱟ ᱞᱟᱹᱭ ᱢᱮ ᱤᱧᱟᱹᱜ ᱪᱮᱱᱮᱞ ᱵᱟᱠᱷᱨᱟ ᱛᱮ᱾ ᱦᱮᱸ, ᱡᱮᱥᱮ ᱢᱚᱱᱳᱡᱽ ᱫᱟ ᱛᱟᱦᱮᱸ ᱠᱟᱱᱟ, ᱱᱩᱭ ᱥᱚᱸᱜᱮ ᱨᱮᱜᱤᱧ ᱛᱟᱦᱮᱸ ᱠᱟᱱᱟ, ᱧᱮᱞ ᱠᱤᱫᱟᱹᱧ᱾ ᱵᱟᱲᱦᱟᱜ ᱛᱮᱜᱮ ᱪᱟᱞᱟᱣ ᱮᱱᱟ ᱵᱚᱞᱮ, 57 ᱠᱷᱚᱡ 957᱾ 97 ᱠᱷᱚᱡ᱾ ᱦᱮᱸ, 97᱾ 1000 ᱵᱚᱞᱮ ᱟᱹᱰᱤ ᱠᱩᱥᱤ ᱨᱮᱭᱟᱜ ᱠᱟᱱᱟ᱾ ᱛᱚ ᱴᱷᱤᱠ ᱜᱮᱭᱟ, ᱱᱚᱣᱟ ᱨᱮᱱᱟᱜ ᱥᱮᱞᱤᱵᱨᱤᱴᱤ ᱵᱚᱱ ᱫᱚᱦᱚᱭᱟ ᱢᱤᱫ ᱫᱤᱱ ᱦᱤᱞᱳᱜ᱾ ᱛᱚ ᱴᱷᱤᱠ ᱜᱮᱭᱟ, ᱱᱤᱛᱚᱜ ᱫᱚ ᱤᱱᱟᱹ ᱜᱮ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾ ᱡᱚᱦᱟᱨ᱾